ᱦᱮᱸ, ᱨᱚᱲ ᱜᱮ᱾ ᱜᱤᱫᱽᱨᱟᱹ ᱵᱟᱝ ᱦᱩᱭᱩᱜ ᱨᱮ ᱡᱤᱱᱟᱹ ᱡᱤᱢᱢᱮᱫᱟᱨ ᱟᱭᱳ ᱦᱚᱲ ᱛᱟᱦᱮᱱ ᱠᱟᱱᱟ ᱠᱚ, ᱩᱱᱟᱹ ᱵᱟᱵᱟ ᱦᱚᱲ ᱦᱚᱸᱠᱚ ᱛᱟᱦᱮᱱ ᱠᱟᱱᱟ᱾ ᱪᱮᱫᱟᱜ? ᱟᱢ ᱫᱚ ᱪᱮᱫ ᱯᱷᱟᱞᱛᱩᱢ ᱵᱟᱠᱣᱟᱥ ᱫᱟ? ᱯᱷᱟᱞᱛᱩ ᱵᱟᱝ ᱵᱟᱠᱣᱟᱥ ᱫᱤᱧ, ᱥᱟᱹᱨᱤᱱᱟᱜ ᱢᱮᱱ ᱫᱤᱧ᱾ ᱜᱤᱫᱽᱨᱟᱹ ᱵᱟᱝ ᱦᱩᱭᱩᱜ ᱨᱮ ᱤᱧ ᱟᱨ ᱫᱤᱫᱤᱭᱟᱜ ᱫᱳᱥ ᱫᱚ ᱵᱟᱹᱱᱩᱜᱼᱟ, ᱟᱢ ᱟᱨ ᱢᱟᱨᱟᱝ ᱟᱜ ᱫᱳᱥ ᱢᱮᱱᱟᱜ ᱛᱟᱢᱟ᱾ ᱪᱮᱫᱟᱜ? ᱡᱩᱫᱤ ᱱᱤᱝᱠᱟᱱ ᱠᱟᱛᱷᱟ ᱠᱟᱱᱟ ᱥᱮ, ᱦᱮᱸ, ᱵᱟᱯᱞᱟᱜ ᱜᱤᱭᱟᱹᱧ᱾ ᱧᱮᱞ ᱠᱚᱣᱟᱹᱧ ᱜᱤᱫᱽᱨᱟᱹ ᱦᱩᱭᱩᱜ ᱠᱟᱱᱟ ᱠᱚ ᱥᱮ ᱵᱟᱝ᱾ ᱚᱠᱟ ᱡᱚᱱᱚᱢ ᱨᱮᱭᱟᱜ ᱪᱟᱸᱫᱚ ᱠᱩᱲᱟᱹᱭᱮᱢ ᱥᱚᱝ ᱫᱤᱧ, ᱡᱩᱨᱤ ᱩᱢᱩᱞ ᱠᱷᱚᱱᱮᱢ ᱥᱟᱦᱟ ᱠᱟᱹᱫᱤᱧ᱾ ᱜᱤᱫᱽᱨᱟᱹ ᱵᱟᱝ ᱠᱷᱟᱹᱛᱤᱨ ᱛᱮ, ᱜᱤᱫᱽᱨᱟᱹ ᱵᱟᱝ ᱠᱷᱟᱹᱛᱤᱨ ᱛᱮ ᱟᱵᱚ ᱟᱹᱰᱤ ᱡᱟᱹᱥᱛᱤ ᱜᱮ ᱩᱱᱤ ᱟᱭᱳ ᱦᱚᱲ ᱠᱚ ᱥᱟᱛᱟᱣ ᱠᱮᱫᱮᱭᱟ ᱟᱨ ᱩᱱᱤ ᱮᱴᱟᱜ ᱠᱚᱠᱚ ᱦᱤᱨᱟᱹᱢᱟᱭ ᱠᱟᱱᱟ᱾ ᱛᱚ ᱯᱞᱤᱡᱽ, ᱟᱹᱠᱷᱤᱨ ᱜᱤᱫᱽᱨᱟᱹ ᱪᱮᱫᱟᱜ ᱵᱟᱠᱚ ᱦᱩᱭᱩᱜ ᱠᱟᱱᱟ? ᱟᱹᱠᱷᱤᱨ ᱪᱮᱫ ᱥᱤᱪᱩᱭᱮᱥᱚᱱ ᱢᱮᱱᱟᱜᱼᱟ ᱭᱟ ᱯᱷᱤᱨ ᱪᱮᱫ ᱥᱚᱢᱚᱥᱥᱟ ᱢᱮᱱᱟᱜᱼᱟ ᱡᱟᱦᱟᱸ ᱫᱚ ᱜᱤᱫᱽᱨᱟᱹ ᱵᱟᱠᱚ ᱦᱩᱭᱩᱜ ᱠᱟᱱᱟ? ᱟᱹᱠᱷᱤᱨ ᱪᱮᱫ ᱯᱨᱚᱵᱞᱮᱢ ᱦᱩᱭ ᱫᱟᱲᱮᱭᱟᱜ ᱠᱟᱱᱟ? ᱚᱱᱟ ᱫᱚ ᱟᱵᱚ ᱮᱠ ᱫᱚ ᱠᱩᱲᱤ ᱠᱚ ᱦᱚᱸ ᱦᱩᱭ ᱫᱟᱲᱮᱭᱟᱜ ᱠᱟᱱᱟ, ᱮᱠ ᱫᱚ ᱠᱚᱲᱟ ᱠᱚ ᱦᱚᱸ ᱦᱩᱭ ᱫᱟᱲᱮᱭᱟᱜ ᱠᱟᱱᱟ᱾ ᱞᱮᱠᱤᱱ ᱚᱱᱟ ᱟᱵᱚ ᱪᱤᱠᱟ ᱠᱟᱛᱮ ᱚᱱᱟ ᱥᱚᱢᱚᱥᱥᱟ ᱵᱚᱱ ᱥᱚᱢᱟᱫᱷᱟᱱᱟ, ᱚᱱᱟ ᱵᱟᱵᱚᱱ ᱠᱳᱥᱤᱥ ᱮᱫᱟ ᱟᱨ ᱥᱤᱫᱷᱟᱹ ᱟᱵᱚ ᱮᱴᱟᱜ ᱠᱚ ᱠᱩᱲᱤ ᱥᱟᱶ ᱵᱚᱱ ᱵᱟᱯᱞᱟᱜ ᱨᱮᱱᱟᱜ ᱵᱚᱱ ᱠᱳᱥᱤᱥᱮᱫ ᱠᱟᱱᱟ᱾ ᱛᱚ ᱱᱤᱭᱟᱹ ᱫᱚ ᱟᱹᱰᱤ ᱥᱟᱨᱟᱥᱟᱨ ᱜᱟᱞᱟᱛ ᱠᱟᱱᱟ, ᱪᱮᱫᱟᱜ ᱥᱮ ᱟᱹᱠᱷᱤᱨᱠᱟᱨ ᱦᱟᱢᱮᱥᱟ ᱠᱩᱲᱤ ᱫᱚ ᱜᱟᱞᱟᱛ ᱫᱚ ᱵᱟᱠᱚ ᱦᱩᱭ ᱫᱟᱲᱮᱭᱟᱜ ᱠᱟᱱᱟ, ᱞᱮᱠᱤᱱ ᱠᱚᱲᱟ ᱨᱮᱦᱚᱸ ᱠᱩᱪ ᱥᱚᱢᱚᱥᱥᱟ ᱦᱩᱭ ᱫᱟᱲᱮᱭᱟᱜ ᱠᱟᱱᱟ᱾ ᱚᱱᱟ ᱞᱟᱹᱜᱤᱫ ᱛᱮ ᱟᱵᱚ ᱵᱟᱱᱟᱨ ᱥᱮᱫ ᱠᱷᱚᱱ ᱥᱟᱞᱦᱟ ᱠᱟᱛᱮ, ᱢᱤᱞᱤ ᱜᱚᱴᱟ ᱠᱟᱛᱮ ᱟᱵᱚ ᱚᱱᱮ ᱠᱚ ᱢᱮᱱ ᱞᱮᱠᱟ ᱢᱮᱰᱤᱠᱮᱞ ᱨᱤᱯᱳᱨᱴ ᱮᱱᱰ ᱢᱮᱰᱤᱠᱮᱞ ᱡᱟᱸᱪ ᱫᱚ ᱟᱹᱰᱤ ᱜᱮ ᱡᱟᱹᱨᱩᱲᱤ ᱜᱮᱭᱟ᱾ ᱚᱱᱟᱨᱮ ᱟᱜᱟᱨ ᱠᱚᱲᱟᱣᱟᱜ ᱦᱚᱸ ᱵᱟᱹᱱᱩᱜ ᱠᱷᱟᱡ, ᱚᱱᱟ ᱨᱮᱦᱚᱸ ᱴᱮᱵᱞᱮᱴ ᱧᱟᱢᱚᱜ ᱠᱟᱱᱟ, ᱭᱟ ᱯᱷᱤᱨ ᱟᱭᱢᱟ ᱞᱮᱠᱟ ᱨᱟᱱ ᱦᱚᱸ ᱦᱩᱭ ᱫᱟᱲᱮᱭᱟᱜ ᱠᱟᱱᱟ, ᱭᱟ ᱯᱷᱤᱨ ᱠᱩᱲᱤ ᱨᱮᱱ ᱦᱚᱸ ᱵᱟᱹᱱᱩᱜ ᱠᱷᱟᱡ, ᱚᱱᱟ ᱞᱮᱠᱟ ᱟᱭᱢᱟ ᱞᱮᱠᱟ ᱨᱟᱱ ᱦᱚᱸ ᱦᱩᱭ ᱫᱟᱲᱮᱭᱟᱜ ᱠᱟᱱᱟ᱾ ᱚᱱᱟ ᱵᱚᱱ ᱤᱭᱩᱡᱟ ᱛᱷᱚᱲᱟ ᱜᱟᱱ, ᱟᱜᱟᱨ ᱚᱱᱟ ᱤᱭᱩᱡᱽ ᱠᱟᱛᱮ ᱦᱚᱸ ᱵᱟᱠᱚ ᱦᱩᱭᱩᱜ ᱠᱟᱱ ᱠᱷᱟᱡ, ᱛᱚ ᱚᱱᱮ ᱠᱚ ᱢᱮᱱ ᱞᱮᱠᱟ ᱫᱤᱞ ᱫᱟᱲᱮ ᱵᱚᱸᱜᱟ ᱫᱟᱲᱮ ᱠᱟᱛᱮ ᱵᱚᱱ ᱠᱳᱥᱤᱥᱟ᱾ ᱚᱱᱟ ᱦᱚᱸ ᱵᱟᱠᱚ ᱦᱩᱭᱩᱜ ᱠᱟᱱ ᱠᱷᱟᱡ, ᱛᱚ ᱟᱵᱚ ᱵᱟᱱᱟ ᱦᱚᱲ ᱢᱮᱱ ᱠᱟᱛᱮ, ᱢᱤᱞᱤ ᱜᱩᱴᱤ ᱠᱟᱛᱮ, ᱥᱟᱞᱦᱟ ᱠᱟᱛᱮ, ᱡᱚᱛᱚ ᱴᱷᱮᱡ ᱠᱷᱚᱡ ᱨᱤᱡᱮᱱ ᱦᱟᱛᱟᱣ ᱠᱟᱛᱮ ᱮᱴᱟᱜ ᱠᱚ ᱵᱟᱹᱦᱩ ᱥᱟᱶ ᱵᱟᱯᱞᱟ ᱨᱮᱱᱟᱜ ᱵᱚᱱ ᱠᱳᱥᱤᱥᱟ, ᱭᱟ ᱯᱷᱤᱨ ᱮᱴᱟᱜ ᱠᱚ ᱠᱩᱲᱤ ᱥᱟᱶ ᱵᱟᱯᱞᱟ ᱨᱮᱱᱟᱜ ᱵᱚᱱ ᱠᱳᱥᱤᱥᱟ᱾ ᱱᱤᱝᱠᱟᱹ ᱫᱚ ᱵᱟᱝ ᱠᱤ ᱤᱧ ᱰᱟᱭᱨᱮᱠᱴ ᱟᱢᱨᱮᱱ ᱜᱤᱫᱽᱨᱟᱹ ᱵᱟᱠᱚ ᱦᱩᱭᱩᱜ ᱠᱟᱱ ᱠᱷᱟᱡ ᱛᱚ ᱤᱧ ᱫᱚ ᱮᱴᱟᱜ ᱠᱚ ᱠᱩᱲᱤᱧ ᱟᱹᱜᱩᱭᱮᱫ ᱠᱚᱣᱟ᱾ ᱱᱤᱭᱟᱹ ᱫᱚ ᱟᱹᱰᱤ ᱡᱟᱹᱥᱛᱤ ᱟᱥᱟᱨ ᱩᱱᱤ ᱵᱟᱹᱦᱩ ᱠᱩᱲᱤ ᱨᱮ ᱯᱟᱲᱟᱜ ᱠᱟᱱᱟ, ᱡᱚ ᱟᱢ ᱟᱹᱰᱤ ᱢᱚᱡᱽ ᱨᱟᱹᱦᱤ ᱪᱟᱹᱢᱰᱟᱹᱞ ᱪᱮᱛᱟᱱ ᱛᱮᱢ ᱵᱟᱯᱞᱟ ᱟᱹᱜᱩ ᱠᱟᱫᱮᱭᱟ᱾ ᱟᱨ ᱟᱹᱰᱤ ᱢᱟᱨᱟᱝ ᱫᱩᱠ ᱠᱟᱛᱷᱟ ᱦᱩᱭᱩᱜ ᱠᱟᱱᱟ ᱠᱤ ᱵᱷᱟᱭ ᱱᱤᱝᱠᱟᱹ ᱩᱱᱤ ᱤᱧ ᱥᱟᱶ ᱵᱟᱯᱞᱟ ᱠᱟᱛᱮ ᱮᱴᱟᱜ ᱠᱚᱭ ᱧᱟᱢ ᱡᱚᱱᱟᱜ ᱠᱟᱱᱟ᱾ ᱟᱹᱠᱷᱤᱨ ᱵᱟᱹᱦᱩ ᱠᱩᱲᱤ ᱦᱚᱸᱭ ᱦᱩᱫᱤᱥ ᱫᱟᱲᱮᱭᱟᱜ ᱠᱟᱱᱟ, ᱟᱹᱠᱷᱤᱨ ᱪᱮᱫᱟᱜ ᱵᱟᱠᱚ ᱦᱩᱭᱩᱜ ᱠᱟᱱᱟ, ᱩᱱᱤ ᱦᱚᱸ ᱥᱚᱪᱟᱣ ᱨᱮᱜᱮᱭ ᱛᱟᱦᱮᱱ ᱠᱟᱱᱟ, ᱞᱮᱠᱤᱱ ᱟᱢ ᱩᱱᱤᱭᱟᱜ ᱵᱟᱛ ᱵᱟᱢ ᱫᱚᱦᱚᱭᱮᱫᱟ᱾ ᱩᱱᱤᱭ ᱢᱮᱱᱫᱟ ᱠᱤ ᱟᱞᱟᱝ ᱢᱮᱰᱤᱠᱮᱞ ᱞᱟᱝ ᱨᱤᱯᱳᱨᱴᱟ, ᱞᱮᱠᱤᱱ ᱟᱢ ᱴᱷᱮᱱ ᱵᱟᱭ ᱥᱚᱫᱚᱨ ᱫᱟᱲᱮᱭᱟᱜ ᱠᱟᱱᱟ, ᱚᱱᱟ ᱠᱷᱟᱹᱛᱤᱨ ᱛᱮ ᱵᱟᱭ ᱞᱟᱹᱭ ᱫᱟᱲᱮᱭᱟᱢ ᱠᱟᱱᱟ᱾ ᱟᱨ ᱟᱢ ᱩᱱᱤᱭᱟᱜ ᱵᱟᱛ ᱵᱟᱝ ᱵᱩᱡᱷᱟᱹᱣ ᱠᱷᱟᱹᱛᱤᱨ ᱛᱮ ᱮᱴᱟᱜ ᱠᱚ ᱥᱟᱶ ᱵᱟᱯᱞᱟᱜ ᱮᱢ ᱠᱳᱥᱤᱥᱮᱫ ᱠᱟᱱᱟ᱾ ᱛᱚ ᱯᱞᱤᱡ ᱚᱱᱠᱟᱱ ᱠᱚᱲᱟ ᱡᱟᱦᱟᱸᱭ ᱠᱚ ᱢᱮᱱᱟᱜ ᱯᱮ ᱠᱷᱟᱡ, ᱛᱚ ᱯᱞᱤᱡ ᱟᱞᱚᱯᱮ ᱠᱟᱹᱢᱤᱭᱟ ᱚᱱᱠᱟ, ᱮᱴᱟᱜ ᱥᱟᱶ ᱟᱞᱚᱯᱮ ᱵᱟᱯᱞᱟ ᱜᱚᱫᱚᱜ ᱞᱟᱦᱟ ᱨᱮᱫᱚ᱾ ᱯᱮᱦᱞᱮ ᱢᱚᱡᱽ ᱛᱮ ᱨᱟᱱ ᱴᱮᱵᱞᱮᱴᱚᱜ ᱯᱮ, ᱢᱮᱰᱤᱠᱮᱞ ᱡᱟᱸᱪᱚᱜ ᱯᱮ, ᱭᱟ ᱯᱷᱤᱨ ᱵᱚᱸᱜᱟ ᱵᱩᱨᱩ ᱫᱤᱞ ᱫᱟᱲᱮ ᱠᱟᱛᱮ ᱜᱤᱫᱽᱨᱟᱹ ᱨᱮᱱᱟᱜ ᱠᱳᱥᱤᱥ ᱠᱚ ᱛᱟᱵᱚᱱ ᱯᱮ᱾ ᱤᱥᱠᱮ ᱵᱟᱫ ᱜᱮ ᱟᱯᱮ ᱵᱟᱠᱚ ᱦᱩᱭᱩᱜ ᱠᱟᱱ ᱠᱷᱟᱱ ᱛᱚ ᱢᱚᱡᱽ ᱛᱮ ᱢᱤᱞᱤ ᱜᱩᱴᱤ ᱠᱟᱛᱮ ᱮᱴᱟᱜ ᱥᱟᱶ ᱵᱟᱯᱞᱟ ᱨᱮᱱᱟᱜ ᱠᱳᱥᱤᱥ ᱯᱮ, ᱛᱚ ᱴᱷᱤᱠ ᱜᱮᱭᱟ, ᱱᱟᱯᱟᱭ ᱜᱮᱭᱟ᱾ ᱢᱮᱱᱠᱷᱟᱱ ᱟᱨ ᱱᱤᱝᱠᱟᱹ ᱫᱚ ᱟᱞᱚᱯᱮ ᱠᱟᱹᱢᱤᱭᱟ᱾ ᱱᱤᱭᱟᱹ ᱵᱷᱤᱰᱤᱭᱳ ᱫᱚ ᱚᱱᱟ ᱞᱟᱹᱜᱤᱫ ᱠᱚ ᱵᱮᱱᱟᱣ ᱠᱟᱫᱟ ᱠᱤ ᱱᱤᱭᱟᱹ ᱵᱷᱤᱰᱤᱭᱳ ᱧᱮᱞ ᱠᱟᱛᱮ ᱦᱚᱲ ᱭᱟ ᱯᱷᱤᱨ ᱠᱚᱲᱟ ᱠᱩᱲᱤ ᱠᱚ ᱥᱤᱠᱷᱱᱟᱹᱛ ᱵᱚᱱ ᱧᱟᱢ, ᱪᱮᱫᱟᱜ ᱥᱮ ᱟᱵᱚ ᱟᱹᱫᱤᱵᱟᱹᱥᱤ ᱥᱟᱱᱛᱟᱞ ᱥᱚᱢᱟᱡᱽ ᱨᱮᱜᱮ ᱡᱟᱫᱟ ᱱᱤᱝᱠᱟᱹ ᱧᱮᱧᱮᱞ ᱦᱩᱭᱩᱜ ᱠᱟᱱᱟ ᱠᱤ ᱜᱤᱫᱽᱨᱟᱹ ᱵᱟᱝ ᱠᱷᱟᱹᱛᱤᱨ ᱛᱮ ᱮᱴᱟᱜ ᱵᱟᱹᱦᱩ ᱠᱩᱲᱤ ᱥᱟᱶ ᱭᱟ ᱯᱷᱤᱨ ᱮᱴᱟᱜ ᱠᱩᱲᱤ ᱥᱟᱶ ᱠᱚ ᱵᱟᱯᱞᱟᱜ ᱠᱟᱱᱟ᱾ ᱳᱠᱮ, ᱛᱚ ᱜᱟᱛᱮ ᱠᱚ, ᱱᱤᱭᱟᱹ ᱵᱷᱤᱰᱤᱭᱳ ᱚᱱᱟ ᱞᱟᱹᱜᱤᱫ ᱤᱧ ᱤᱭᱩᱡᱽ ᱠᱟᱜ ᱛᱟᱢᱟ, ᱡᱟᱦᱟᱸᱭ ᱱᱤᱭᱟᱹ ᱵᱷᱤᱰᱤᱭᱳ ᱨᱮᱢ ᱢᱮᱱᱮᱡᱟᱨ ᱠᱟᱱᱟᱢ, ᱠᱤ ᱱᱤᱭᱟᱹ ᱵᱷᱤᱰᱤᱭᱳ ᱧᱮᱞ ᱠᱟᱛᱮ ᱦᱚᱲ ᱥᱤᱠᱷᱱᱟᱹᱛ ᱪᱮᱫ ᱠᱚ ᱧᱟᱢ ᱫᱟᱲᱮᱭᱟᱜᱼᱟ, ᱚᱱᱟ ᱠᱷᱟᱹᱛᱤᱨ ᱛᱮ ᱱᱤᱭᱟᱹ ᱵᱷᱤᱰᱤᱭᱳ ᱟᱢᱟᱜ ᱯᱷᱩᱞᱤᱧ ᱤᱭᱩᱡᱽ ᱠᱟᱜ ᱛᱟᱢᱟ᱾ ᱟᱜᱟᱨ ᱡᱟᱦᱟᱱᱟᱜ ᱛᱟᱠᱞᱤᱯ ᱭᱟ ᱯᱨᱚᱵᱞᱮᱢ ᱥᱚᱢᱚᱥᱥᱟ ᱮᱢ ᱟᱹᱭᱠᱟᱹᱣ ᱫᱟ, ᱛᱚ ᱯᱞᱤᱡ ᱢᱤᱫ ᱫᱷᱟᱣ ᱠᱚᱞ ᱟᱹᱧ ᱢᱮ ᱭᱟ ᱯᱷᱤᱨ ᱢᱮᱥᱮᱡᱽ ᱟᱹᱧ ᱢᱮ ᱚᱱᱞᱤ ᱚᱱ ᱦᱳᱣᱟᱴᱥᱮᱯ ᱨᱮ, ᱟᱨ ᱟᱢᱟᱜ ᱵᱷᱤᱰᱤᱭᱳ 24 ᱜᱷᱚᱱᱴᱟ ᱠᱮ ᱚᱱᱛᱚᱨ ᱤᱧ ᱰᱤᱞᱤᱴ ᱠᱟᱛᱟᱢᱟ᱾ Okay, thank you so much.